ᱢᱮ ᱛᱟᱞᱟᱝ᱾ ᱱᱚᱜᱼᱚ ᱱᱟ ᱵᱟᱹᱫᱽ, ᱱᱚᱣᱟ ᱯᱩᱨᱟᱹᱢ ᱪᱤᱱᱦᱟᱹᱣ ᱟᱠᱟᱫ ᱜᱮᱭᱟ? ᱦᱮᱸ, ᱪᱤᱱᱦᱟᱹᱣ ᱟᱠᱟᱫ᱾ ᱱᱚᱣᱟ ᱦᱩᱲᱩ ᱡᱟᱦᱟᱸ, ᱱᱚᱣᱟ ᱦᱩᱲᱩ ᱛᱮ ᱱᱚᱣᱟᱢ ᱠᱩᱲᱟᱹᱣ ᱦᱚᱪᱚᱭᱟ᱾ ᱟᱪᱪᱷᱟ᱾ ᱠᱩᱲᱟᱹᱣ ᱠᱟᱛᱮ ᱦᱟᱱᱟ ᱵᱟᱹᱫᱽ ᱨᱮᱢ ᱯᱟᱨᱚᱢᱚᱜᱼᱟ᱾ ᱟᱪᱪᱷᱟ, ᱦᱟᱱᱟ ᱵᱟᱹᱫᱽ᱾ ᱦᱟᱱᱟ ᱯᱟᱥᱴᱟ ᱵᱟᱹᱫᱽ ᱨᱮ᱾ ᱡᱩᱫᱤ ᱚᱸᱰᱮ ᱵᱟᱝ ᱠᱩᱲᱟᱹᱣ ᱞᱮᱱᱟ ᱦᱩᱲᱩ, ᱚᱲᱟᱜ ᱨᱮ ᱢᱮᱱᱟᱜᱼᱟ ᱦᱩᱲᱩ ᱢᱟ, ᱦᱮᱸ, ᱦᱩᱲᱩ ᱢᱮᱱᱟᱜᱼᱟ᱾ ᱦᱮᱸ? ᱚᱱᱟᱢ ᱟᱹᱜᱩᱭᱟ᱾ ᱚᱱᱟ ᱟᱹᱜᱩ ᱠᱟᱛᱮᱱᱮᱢ ᱮᱨᱟ᱾ ᱟᱨ ᱤᱧ ᱫᱚ ᱛᱟᱞᱟᱝ ᱵᱟᱹᱧ ᱛᱟᱺᱜᱤ ᱫᱟᱲᱮᱭᱟᱢᱟ, ᱵᱩᱡᱷᱟᱹᱣ ᱥᱮ? ᱵᱟᱢ ᱜᱚᱲᱚᱣᱟᱹᱧᱟ? ᱟᱫᱚ ᱚᱠᱟ ᱞᱮᱠᱟᱧ ᱜᱚᱲᱚᱣᱟᱢᱟ? ᱚᱱᱟ ᱠᱷᱟᱹᱛᱤᱨ ᱯᱟᱨᱮᱧ ᱢᱩᱞᱤᱭᱟᱹ ᱠᱮᱫ ᱢᱮᱭᱟ᱾ ᱟᱨ ᱡᱩᱫᱤ ᱤᱧ ᱜᱤᱧ ᱜᱚᱲᱚᱣᱟᱢᱟ, ᱮᱱᱠᱷᱟᱱ ᱤᱧ ᱮᱠᱞᱟ ᱛᱮᱜᱮ ᱛᱚ ᱦᱩᱱᱟᱹᱧ ᱮᱨ ᱠᱮᱭᱟ ᱦᱩᱱᱟᱹᱝ᱾ ᱟᱪᱪᱷᱟ, ᱡᱩᱫᱤ ᱮᱨ ᱮᱨ ᱛᱮ, ᱦᱮᱸ, ᱮᱨ ᱵᱟᱹᱲᱛᱤ ᱠᱤᱧ, ᱚᱱᱟ ᱦᱟᱹᱨ ᱥᱟᱢᱴᱟᱣ ᱟᱹᱧ ᱢᱮᱥᱮ᱾ ᱟᱫᱚ? ᱚᱱᱟ ᱡᱟᱦᱟᱸᱢ ᱮᱨ ᱟᱠᱟᱫ, ᱚᱱᱟ ᱫᱚ ᱛᱟᱦᱮᱱᱚᱜ᱾ ᱛᱟᱦᱮᱱᱚᱜ᱾ ᱚᱱᱟ ᱫᱚ ᱦᱟᱹᱨ ᱫᱚ ᱵᱟᱭ ᱜᱟᱱᱚᱜᱼᱟ ᱱᱤᱛᱚᱜ ᱫᱚ᱾ ᱠᱟᱛᱷᱟ ᱫᱚ ᱦᱩᱭᱩᱜ ᱠᱟᱱᱟ, ᱯᱩᱭᱞᱩ ᱫᱷᱟᱣ ᱤᱧ ᱮᱨᱮᱜᱼᱟ, ᱵᱩᱡᱷᱟᱹᱣ ᱥᱮ, ᱜᱚᱢᱠᱮ᱾ ᱟᱫᱚ ᱟᱹᱵᱤᱱ ᱴᱷᱮᱡ ᱜᱩᱛᱤ ᱛᱟᱦᱮᱸ ᱛᱟᱭᱚᱢ, ᱱᱚᱣᱟ ᱫᱚ ᱦᱟᱸᱜ ᱯᱩᱭᱞᱩ ᱠᱟᱹᱢᱤ ᱛᱤᱧ, ᱡᱟᱦᱟᱸ ᱠᱤ ᱤᱧ ᱦᱟᱸᱜ ᱦᱩᱲᱩᱧ ᱮᱨᱮᱜᱼᱟ, ᱦᱮᱸ᱾ ᱦᱳᱭ, ᱦᱳᱭ, ᱦᱳᱭ᱾ ᱚᱱᱟ ᱠᱷᱟᱹᱛᱤᱨ ᱚᱠᱟ ᱵᱟᱹᱧ ᱠᱩᱲᱟᱹᱣ ᱦᱚᱪᱚ, ᱚᱱᱟ ᱢᱟ ᱦᱟᱸᱜ ᱟᱹᱜᱩ ᱠᱟᱛᱮ ᱤᱧ ᱮᱨᱟ᱾ ᱦᱚᱸ᱾ ᱚᱠᱟ ᱡᱩᱫᱤ ᱵᱟᱹᱲᱛᱤᱧ ᱮᱨ ᱠᱮᱜᱼᱟ, ᱞᱟᱹᱭᱟᱵᱤᱱ ᱡᱩᱫᱤ ᱚᱱᱟ ᱦᱟᱹᱨ ᱥᱟᱢᱴᱟᱣ ᱠᱟᱛᱮ ᱫᱩᱥᱨᱟᱹ ᱮᱴᱟᱜᱟᱜ ᱨᱮ᱾ ᱵᱟᱝᱟ, ᱵᱟᱝᱟ, ᱵᱟᱝᱟ᱾ ᱚᱱᱠᱟ ᱵᱟᱝ᱾ ᱡᱩᱫᱤ ᱵᱟᱹᱲᱛᱤᱭᱮᱱᱟ, ᱵᱟᱹᱲᱛᱤ ᱦᱚᱪᱚᱱᱚᱜ᱾ ᱡᱩᱫᱤ ᱵᱟᱹᱲᱛᱤᱭᱮᱱᱟ, ᱵᱟᱹᱲᱛᱤ ᱦᱚᱪᱚᱱᱚᱜ᱾ ᱡᱩᱫᱤ ᱵᱟᱭ ᱠᱩᱲᱟᱹᱜ, ᱚᱲᱟᱜ ᱠᱷᱚᱱ ᱟᱨᱦᱚᱸᱢ ᱟᱹᱜᱩᱭ ᱛᱟᱞᱟᱝᱟ᱾ ᱡᱩᱫᱤ ᱢᱤᱫ ᱴᱷᱮᱱ ᱜᱤᱧ ᱮᱨ ᱪᱟᱵᱟ ᱠᱮᱜᱼᱟ, ᱱᱤᱱ ᱢᱟᱨᱟᱝ ᱡᱟᱭᱜᱟ ᱨᱮ? ᱭᱟ, ᱱᱚᱣᱟ ᱫᱚ ᱩᱛᱤ ᱥᱩᱛᱤ ᱱᱟᱦᱟᱜ ᱱᱚᱝᱠᱟ ᱫᱚ ᱵᱟᱢ ᱫᱩᱞ ᱜᱤᱰᱤ ᱫᱚ᱾ ᱛᱤᱨᱮᱢ ᱥᱟᱵᱟ ᱟᱨ ᱱᱟᱦᱟᱜ ᱮᱢ ᱮᱨᱟ᱾ ᱪᱟᱯᱟᱫ᱾ ᱪᱟᱯᱟᱫ᱾ ᱰᱷᱮᱞᱟᱠ ᱠᱚ ᱪᱟᱯᱟᱫ ᱠᱮᱫ ᱞᱮᱠᱟ᱾ ᱦᱮᱸ, ᱦᱮᱸ, ᱦᱮᱸ᱾ ᱴᱷᱤᱠ ᱚᱱᱠᱟ ᱱᱟᱦᱟᱜ ᱛᱟᱞᱟᱝ ᱠᱟᱹᱢᱤ ᱢᱮ, ᱦᱮᱸ? ᱟᱪᱪᱷᱟ᱾ ᱤᱧ ᱫᱚ ᱚᱲᱟᱜ ᱨᱮ ᱮᱴᱟᱜᱟᱜ ᱠᱟᱹᱢᱤ ᱠᱚ ᱛᱟᱞᱟᱝ ᱢᱮᱱᱟᱜᱼᱟ᱾ ᱦᱮᱸ᱾ ᱤᱧ ᱫᱚ ᱮᱴᱟᱜ ᱥᱮᱱ ᱨᱮ ᱠᱟᱹᱴᱤᱡ ᱠᱟᱢ ᱠᱟᱡᱽ ᱠᱚᱧ ᱧᱮᱞ ᱧᱚᱜᱟ, ᱚᱱᱟ ᱠᱚᱢ ᱵᱩᱡᱷᱟᱹᱣ? ᱧᱮᱞᱟ᱾ ᱦᱳᱭ, ᱟᱢ ᱱᱚᱰᱮ ᱪᱟᱵᱟᱭ ᱢᱮ, ᱵᱩᱡᱷᱟᱹᱣ? ᱴᱷᱤᱠ ᱜᱮᱭᱟ᱾ ᱱᱚᱣᱟ ᱨᱮ ᱦᱩᱭ ᱦᱚᱪᱚᱭ ᱢᱮ, ᱦᱩᱭ ᱯᱚᱨᱮ ᱦᱟᱱᱟ ᱨᱮᱢ ᱯᱟᱨᱚᱢᱚᱜ ᱡᱚᱠᱷᱚᱱ ᱱᱟᱦᱟᱜ, ᱴᱷᱤᱠ ᱜᱮᱭᱟ᱾ ᱵᱟᱭ ᱠᱩᱲᱟᱹᱜ ᱠᱷᱟᱱ ᱚᱲᱟᱜ ᱪᱟᱞᱟᱜ ᱢᱮ᱾ ᱦᱳᱭ, ᱴᱷᱤᱠ ᱜᱮᱭᱟ᱾ ᱴᱷᱤᱠ ᱜᱮᱭᱟ᱾ ᱫᱟᱜ ᱴᱟ ᱵᱟᱹᱲᱛᱤ ᱟᱠᱟᱱᱟ, ᱠᱟᱹᱴᱤᱡ ᱤᱧ ᱴᱷᱤᱠ ᱜᱮᱭᱟ, ᱴᱷᱤᱠ ᱜᱮᱭᱟ, ᱟᱸᱡᱮᱫ ᱜᱚᱫ ᱠᱟᱜᱼᱟ, ᱦᱮᱸ? ᱴᱷᱤᱠ ᱜᱮᱭᱟ, ᱴᱷᱤᱠ ᱜᱮᱭᱟ, ᱠᱟᱹᱴᱤᱡ ᱟᱸᱡᱮᱫ ᱧᱚᱜ ᱢᱮ, ᱵᱟᱠᱷᱟᱱ ᱞᱤᱸᱡᱤ ᱯᱟᱨᱚᱢ ᱮᱢᱟᱱᱚᱜᱼᱟ ᱦᱩᱲᱩ ᱚᱠᱚᱭᱟᱜ ᱵᱟᱹᱫᱽ ᱨᱤᱧ ᱱᱟᱞᱟᱭᱟ ᱢᱟᱥᱮ? ᱚᱠᱚᱭᱟᱜ ᱵᱟᱹᱫᱽ ᱨᱮᱢ ᱱᱟᱞᱟᱭᱟ? ᱦᱮᱸ᱾ ᱭᱟ, ᱡᱟᱦᱟᱸ ᱯᱟᱥᱴᱟ ᱵᱟᱹᱫᱽ ᱞᱟᱛᱟᱨ ᱜᱮᱭᱟ ᱟᱵᱚ ᱠᱷᱚᱱ, ᱚᱱᱟ ᱯᱟᱥᱴᱟ ᱱᱟᱞᱟᱭᱟ ᱥᱮ? ᱴᱷᱩᱢᱯᱩ ᱛᱟᱠᱚ᱾ ᱜᱟᱱᱚᱜ ᱜᱮᱭᱟ, ᱪᱮᱫ ᱦᱚᱸ ᱚᱥᱩᱵᱤᱫᱷᱟ ᱵᱟᱝ᱾ ᱩᱱᱠᱩ ᱫᱚᱠᱚ ᱮᱨ ᱟᱠᱟᱫ ᱢᱟᱲᱟᱝ ᱨᱮ, ᱪᱮᱫ ᱦᱚᱸ ᱚᱥᱩᱵᱤᱫᱷᱟ ᱵᱟᱝ᱾ ᱦᱳᱭ ᱛᱚᱵᱮ, ᱦᱮᱸ᱾ ᱴᱷᱤᱠ ᱜᱮᱭᱟ, ᱫᱩ ᱛᱚᱵᱮ, ᱦᱮᱸ? ᱦᱮᱸ᱾ ᱤᱧ ᱢᱟᱧ ᱨᱩᱣᱟᱹᱲ ᱠᱟᱱᱟ, ᱦᱳᱭ᱾ ᱮ ᱥᱚᱠᱚᱞ! ᱥᱚᱠᱚᱞ! ᱦᱮᱸ? ᱦᱮᱡ ᱞᱮᱱ ᱢᱮ, ᱦᱮᱡ ᱞᱮᱱ ᱢᱮ, ᱫᱮᱞᱟ ᱱᱚᱰᱮᱧ ᱦᱚᱦᱚᱭᱟ, ᱦᱤᱡᱩᱜ ᱢᱮ, ᱦᱤᱡᱩᱜ ᱢᱮ ᱞᱚᱜᱚᱱ᱾ ᱤᱧᱮᱢ ᱦᱚᱦᱚᱧ ᱠᱟᱱᱟ? ᱦᱳᱭ, ᱟᱢ ᱜᱮ ᱦᱤᱡᱩᱜ ᱢᱮ᱾ ᱪᱮᱫ ᱢᱟᱥᱮ? ᱟᱢ ᱦᱮᱡ ᱞᱮᱱ ᱢᱮ ᱢᱟᱲᱟᱝ᱾ ᱦᱟᱯᱮ, ᱦᱟᱯᱮᱧ ᱪᱟᱞᱟᱜ ᱠᱟᱱᱟ, ᱪᱟᱞᱟᱜ ᱠᱟᱱᱟ᱾ ᱦᱤᱡᱩᱜ ᱢᱮ᱾ ᱚᱠᱚᱭᱟᱜ ᱵᱟᱹᱫᱽ ᱠᱟᱱᱟ? ᱦᱮᱸ? ᱚᱠᱚᱭᱟᱜ ᱵᱟᱹᱫᱽ ᱠᱟᱱᱟ? ᱟᱞᱮ ᱠᱤᱥᱟᱹᱬᱟᱜ᱾ ᱠᱤᱥᱟᱹᱬᱟᱜ? ᱦᱳᱭ᱾ ᱟᱫᱚ ᱟᱢ ᱫᱚ? ᱤᱧ ᱫᱚ ᱟᱫᱚ ᱮᱨ ᱠᱚ ᱵᱷᱮᱡᱟ ᱠᱟᱹᱫᱤᱧᱟ᱾ ᱚ ᱦᱚᱸ᱾ ᱦᱩᱲᱩ ᱮᱨ᱾ ᱦᱩᱲᱩ ᱮᱨ ᱠᱚ ᱵᱷᱮᱡᱟ ᱟᱠᱟᱫ ᱢᱮᱭᱟ? ᱤᱧ ᱫᱚ ᱜᱚᱴᱟᱧ ᱯᱟᱱᱛᱮ ᱵᱟᱲᱟᱭᱮᱫ ᱢᱮᱭᱟ᱾ ᱜᱚᱴᱟᱢ ᱯᱟᱱᱛᱮ? ᱟᱫᱚ? ᱟᱨ ᱪᱮᱫ ᱠᱟᱛᱷᱟ ᱛᱟᱦᱮᱸ ᱠᱟᱱᱛᱮ? ᱠᱟᱛᱷᱟ ᱫᱚ ᱪᱮᱫ ᱦᱚᱸ ᱵᱟᱝᱟ᱾ ᱟᱫᱚ? ᱱᱚᱝᱠᱟ ᱜᱮ ᱟᱹᱰᱤ ᱡᱳᱨ ᱧᱮᱞ ᱥᱟᱱᱟ ᱠᱤᱫᱤᱧᱟ ᱟᱢ, ᱚᱱᱟᱛᱤᱧ ᱦᱮᱡ ᱮᱱᱟ᱾ ᱤᱧ ᱧᱮᱞ ᱥᱟᱱᱟ? ᱦᱳᱭ᱾ ᱤᱧ ᱫᱚ ᱵᱟᱹᱫᱽ ᱨᱮᱢ ᱧᱟᱢᱤᱧᱟ, ᱵᱟᱠᱷᱟᱡ ᱰᱟᱹᱝᱨᱤ ᱜᱩᱯᱤ ᱨᱮᱢ ᱧᱟᱢᱤᱧᱟ, ᱟᱨ ᱵᱟᱠᱷᱟᱡ ᱫᱚ ᱢᱮᱨᱚᱢ ᱜᱩᱯᱤ ᱨᱮᱢ ᱧᱟᱢᱤᱧᱟ᱾ ᱭᱟ, ᱜᱩᱛᱤ ᱠᱚᱲᱟ ᱫᱚ ᱚᱠᱟᱨᱮᱢ ᱧᱟᱢ ᱠᱚᱣᱟ ᱢᱟᱥᱮ ᱞᱟᱹᱭ ᱢᱮ? ᱚᱱᱟ ᱢᱟ ᱴᱷᱤᱠ ᱜᱮᱭᱟ᱾ ᱥᱮ ᱵᱟᱝ? ᱦᱳᱭ᱾ ᱪᱮᱫ ᱠᱟᱛᱷᱟ ᱢᱟᱥᱮ ᱞᱚᱜᱚᱱ ᱞᱟᱹᱭ ᱢᱮ᱾ ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱪᱚᱞᱚ ᱢᱤᱫ ᱰᱚᱸᱰᱮᱠ, ᱢᱤᱫ ᱰᱚᱸᱰᱮᱠ᱾ ᱦᱚᱸ, ᱢᱤᱫ ᱰᱚᱸᱰᱮᱠ ᱪᱚᱞᱚ᱾ ᱫᱮᱞᱟ ᱛᱚᱵᱮ᱾ ᱪᱚᱞᱚ᱾ ᱟᱫᱚ ᱪᱮᱫ ᱠᱷᱟᱹᱛᱤᱨᱮᱢ ᱦᱚᱦᱚᱣᱟᱫᱤᱧ ᱛᱮ? ᱟᱨ ᱪᱮᱫ ᱠᱷᱟᱹᱛᱤᱨ? ᱟᱢ ᱢᱟ ᱱᱚᱜᱼᱚ ᱱᱚᱝᱠᱟ ᱫᱤᱱ ᱜᱮᱢ ᱠᱟᱹᱢᱤ ᱠᱟᱱᱟ, ᱥᱚᱢᱚᱭ ᱦᱚᱸ ᱵᱟᱢ ᱚᱰᱚᱠ ᱫᱟᱲᱮᱭᱟᱜ ᱠᱟᱱᱟ᱾ ᱦᱮᱸ᱾ ᱤᱧ ᱫᱚ ᱦᱟᱱᱮ ᱵᱟᱡᱟᱨ ᱠᱚ ᱥᱮᱱ ᱫᱚᱢᱮ ᱫᱟᱬᱟᱱ ᱪᱟᱞᱟᱜ ᱥᱟᱱᱟᱧ ᱠᱟᱱᱟ᱾ ᱵᱟᱡᱟᱨ ᱥᱮᱱ ᱵᱟ? ᱦᱳᱭ᱾ ᱟᱫᱚ ᱵᱟᱡᱟᱨ ᱥᱮᱱ ᱤᱧ ᱢᱟ ᱵᱟᱹᱧ ᱪᱟᱞᱟᱣ ᱫᱟᱲᱮᱭᱟᱜ ᱫᱚ, ᱧᱮᱞ ᱢᱮ, ᱠᱤᱥᱟᱹᱬ ᱤᱧᱮ ᱫᱚᱦᱚ ᱠᱟᱹᱫᱤᱧᱟᱭ᱾ ᱦᱳᱭ᱾ ᱤᱧ ᱫᱚ ᱢᱤᱫᱴᱟᱝ ᱜᱩᱛᱤ ᱠᱚᱲᱟ ᱠᱟᱹᱱᱟᱹᱧ᱾ ᱵᱟᱡᱟᱨᱮᱢ ᱤᱫᱤᱧᱟ, ᱟᱫᱚ ᱡᱩᱫᱤᱧ ᱟᱫᱚᱜᱼᱟ? ᱟᱨ ᱤᱧ ᱢᱤᱱᱟᱹᱧ ᱫᱚ᱾ ᱟᱢᱮᱢ ᱵᱟᱧᱪᱟᱣᱤᱧᱟ? ᱟᱢ ᱡᱩᱫᱤ ᱤᱧ ᱥᱟᱞᱟᱜ ᱮᱢ ᱪᱟᱞᱟᱜᱼᱟ ᱵᱟᱡᱟᱨ ᱫᱟᱬᱟᱱ, ᱦᱮᱸ᱾ ᱮᱱᱠᱷᱟᱱ ᱫᱚ ᱟᱢ ᱞᱟᱹᱜᱤᱫ ᱚᱱᱟ ᱫᱟᱵᱟᱝ ᱪᱚᱥᱢᱟ ᱠᱚᱧ ᱦᱟᱛᱟᱣ ᱟᱢᱟ᱾ ᱪᱚᱥᱢᱟ, ᱪᱚᱥᱢᱟ᱾ ᱦᱮᱸ, ᱟᱨ? ᱦᱮᱸ᱾ ᱟᱨ ᱚᱱᱟ ᱛᱤ ᱨᱮᱭᱟᱜ ᱚᱱᱟ ᱜᱷᱩᱲᱤ ᱠᱚᱧ ᱦᱟᱛᱟᱣ ᱟᱢᱟ᱾ ᱜᱷᱩᱲᱤ? ᱦᱳᱭ᱾ ᱟᱨ ᱵᱩᱴ? ᱦᱚᱸ, ᱵᱩᱴ ᱠᱚᱧ ᱦᱟᱛᱟᱣ ᱟᱢᱟ, ᱥᱩᱴ ᱠᱚᱧ ᱦᱟᱛᱟᱣ ᱟᱢᱟ᱾ ᱥᱩᱴ ᱠᱚ? ᱦᱚᱸ, ᱟᱢ ᱯᱩᱨᱟᱹ ᱪᱚᱨ, ᱡᱤᱱᱤᱥ ᱥᱩᱴ ᱦᱟᱛᱟᱣᱟᱹᱧ᱾ ᱦᱚᱸ, ᱡᱤᱱᱤᱥ ᱥᱩᱴ ᱤᱧ ᱦᱟᱛᱟᱣ ᱟᱢᱟ᱾ ᱟᱢ ᱢᱟ ᱱᱚᱜᱼᱚᱭ ᱡᱚ, ᱱᱚᱜᱼᱚᱭ ᱜᱩᱛᱤ ᱢᱮᱱᱟᱜ ᱢᱮᱭᱟ᱾ ᱯᱩᱨᱟᱹ ᱪᱟᱹᱠᱨᱤ ᱠᱚᱲᱟ ᱞᱮᱠᱟᱧ ᱧᱮᱞ ᱦᱚᱪᱚ ᱢᱮᱭᱟ᱾ ᱢᱤᱫᱴᱟᱝ ᱤᱭᱟᱹ ᱞᱟᱝ ᱦᱟᱛᱟᱣᱟ, ᱯᱷᱳᱴᱳ ᱠᱚᱞᱟᱝ ᱩᱴᱷᱟᱹᱣ ᱵᱟᱲᱟᱜᱼᱟ, ᱦᱳᱭ, DSLR camera. ᱤᱧ ᱦᱚᱸ ᱡᱩᱫᱤᱧ ᱦᱤᱨᱳ ᱠᱚᱜᱼᱟ, ᱠᱷᱟᱹᱞᱤ ᱚᱱᱟ DSLR camera ᱛᱮ ᱤᱧ ᱦᱚᱸᱠᱚ ᱩᱴᱷᱟᱹᱣ ᱠᱤᱧᱟ᱾ DSLR? DSLR᱾ ᱟᱫᱚ ᱚᱱᱠᱟ ᱠᱚ ᱞᱟᱹᱭᱟᱹᱧ ᱟᱸᱡᱚᱢ ᱠᱟᱜ ᱠᱚᱣᱟ, ᱟᱫᱚᱧ ᱵᱟᱲᱟᱭᱟ ᱤᱧ ᱫᱚ DSLR᱾ ᱚᱱᱟ ᱫᱚ ᱛᱚᱵᱮ DSLR ᱵᱟ? ᱦᱳᱭ᱾ ᱚ ᱦᱚᱸ, ᱟᱫᱚ ᱤᱧ ᱫᱚ ᱵᱟᱹᱧ ᱵᱟᱲᱟᱭᱟ᱾ ᱦᱳᱭ, ᱛᱚᱵᱮ ᱚᱱᱟ ᱠᱮᱢᱮᱨᱟ ᱛᱮ ᱤᱧ ᱦᱚᱸ ᱯᱩᱨᱟᱹ ᱦᱤᱨᱳ ᱠᱟᱛᱮ ᱤᱧ ᱩᱴᱷᱟᱹᱜᱼᱟ ᱯᱷᱳᱴᱳ᱾ ᱦᱮᱸ᱾ ᱦᱮᱸ? ᱦᱳᱭ᱾ ᱟᱹᱰᱤ ᱪᱮᱦᱨᱟ ᱜᱮᱢ ᱧᱮᱞᱚᱜᱼᱟ ᱤᱱᱟᱹ ᱯᱚᱨᱮ ᱠᱷᱚᱱᱟᱜ ᱫᱚ᱾ ᱦᱮᱛᱮᱭᱟ, ᱵᱟᱹᱫᱽ ᱨᱮᱢᱟ ᱦᱩᱲᱩ ᱜᱮ ᱵᱟᱭ ᱧᱮᱞᱚᱜ ᱠᱟᱱᱟ, ᱟᱨ ᱱᱚᱛᱮ ᱱᱚᱣᱟ ᱜᱟᱢᱞᱟ ᱨᱮᱦᱚᱸ ᱦᱩᱲᱩ ᱵᱟᱹᱱᱩᱜᱼᱟ᱾ ᱛᱚᱵᱮ ᱦᱩᱲᱩ ᱫᱚ ᱪᱟᱞᱟᱣ ᱮᱱᱟ ᱚᱠᱟᱛᱮ? ᱵᱟᱝ ᱫᱚ ᱡᱟᱸᱜᱟ ᱟᱫᱮ, ᱵᱟᱝ ᱫᱚ ᱛᱤ ᱟᱫᱮ, ᱵᱟᱝ ᱫᱚ ᱦᱚᱲᱢᱚ ᱟᱫᱮ, ᱚᱠᱟ ᱥᱮᱱ ᱱᱩᱭ ᱫᱚ ᱜᱷᱚᱞᱴᱟ ᱪᱟᱞᱟᱣ ᱮᱱᱟ ᱦᱩᱲᱩ ᱫᱚ ᱢᱟᱥᱮ? ᱭᱟ, ᱢᱤᱫ ᱜᱟᱢᱞᱟ ᱤᱧ ᱢᱟ ᱦᱩᱲᱩ ᱢᱟᱧ ᱟᱹᱜᱩ ᱦᱚᱪᱚ ᱠᱮᱫᱮ ᱫᱚ, ᱱᱩᱭ ᱜᱩᱛᱤ ᱥᱮ ᱱᱩᱭ ᱫᱚ ᱢᱩᱞᱤᱭᱟᱹ ᱥᱮ ᱱᱩᱭ ᱫᱚ ᱜᱩᱞᱟᱹᱢ ᱠᱟᱱᱟᱭ, ᱦᱮᱸ? ᱥᱮ ᱱᱩᱭ ᱫᱚ ᱟᱡ ᱱᱤᱡᱮ ᱜᱮ ᱢᱤᱫᱴᱟᱝ ᱢᱟᱹᱞᱤᱠ ᱵᱮᱱᱟᱣ ᱠᱟᱛᱮ ᱚᱠᱟᱨᱮ ᱪᱮᱫ ᱮ ᱪᱤᱠᱟᱹ ᱠᱮᱜᱼᱟ? ᱵᱟᱭ ᱜᱟᱱᱚᱜᱼᱟ᱾ ᱱᱩᱭ ᱚᱠᱟ ᱥᱮᱱᱮ ᱪᱟᱞᱟᱣ ᱮᱱᱟ, ᱤᱧ ᱠᱟᱹᱴᱤᱡ ᱤᱧ ᱯᱟᱱᱛᱮ ᱧᱚᱜ ᱞᱮᱜᱮ ᱦᱟᱯᱮ᱾ ᱥᱚᱲᱟ ᱞᱟᱝ ᱮᱢᱟᱦᱟᱢ ᱠᱟᱱᱟ, ᱚᱠᱟᱭᱮᱱᱟᱢ? ᱮ ᱥᱩᱠᱩᱞ, ᱟᱢ ᱫᱚ ᱚᱸᱰᱮ ᱫᱚ ᱪᱮᱫ ᱮᱢ ᱪᱤᱠᱟᱹᱭᱟ? ᱟᱹᱰᱤ ᱪᱮᱦᱨᱟᱢ ᱠᱟᱹᱢᱤ ᱠᱟᱱᱟ ᱟᱫᱚ, ᱦᱟᱸ? ᱟᱹᱰᱤ ᱪᱮᱦᱨᱟᱢ ᱠᱟᱹᱢᱤ ᱠᱟᱱᱟ᱾ ᱯᱟᱭ ᱥᱩᱠᱩᱞ, ᱥᱩᱠᱩᱞ, ᱭᱟᱢ ᱟᱸᱡᱚᱢᱮᱜᱼᱟ ᱥᱮ ᱵᱟᱝᱟ? ᱦᱤᱡᱩᱜ ᱵᱤᱱ, ᱵᱟᱱᱟ ᱦᱚᱲ ᱦᱮᱡ ᱞᱮᱱ ᱵᱤᱱ᱾ ᱦᱮᱸ ᱜᱚᱝᱠᱮ, ᱜᱚᱝᱠᱮ, ᱪᱮᱫ ᱤᱧᱮᱢ ᱦᱚᱦᱚᱣᱟᱫᱤᱧᱟ ᱥᱮ? ᱭᱟ, ᱟᱢ ᱮᱠᱞᱟ ᱫᱚ ᱵᱟᱝᱟ, ᱵᱟᱱᱟ ᱦᱚᱲ ᱦᱤᱡᱩᱜ ᱵᱤᱱ᱾ ᱛᱩᱨᱟᱹᱛ ᱦᱤᱡᱩᱜ ᱵᱤᱱ, ᱞᱟᱜᱮ ᱦᱤᱡᱩᱜ ᱵᱤᱱ᱾ ᱭᱟ, ᱞᱚᱜᱚᱱ ᱵᱤᱱ ᱦᱤᱡᱩᱜ ᱠᱟᱱᱟ ᱥᱮ ᱮᱱᱠᱷᱟᱱ ᱵᱤᱱ᱾ ᱵᱷᱟᱭ, ᱟᱨᱦᱚᱸ ᱚᱠᱟᱛᱮ, ᱚᱠᱟᱛᱮ? ᱭᱟ, ᱦᱤᱡᱩᱜ ᱢᱮ ᱥᱮ᱾ ᱦᱮᱛᱮᱭᱟ, ᱦᱮᱱᱟᱝ ᱨᱮ ᱟᱢᱤᱧ ᱟᱹᱜᱩ ᱦᱚᱴᱚ ᱠᱟᱫ ᱢᱮᱭᱟ᱾ ᱦᱳᱭ᱾ ᱦᱮᱱᱟᱝ ᱛᱟᱨᱟᱥᱤᱧ ᱨᱤᱧ ᱟᱹᱜᱩ ᱦᱚᱴᱚ ᱠᱟᱫ ᱢᱮᱭᱟ᱾ ᱦᱳᱭ᱾ ᱦᱮᱱᱟᱝ ᱛᱟᱨᱟᱥᱤᱧ ᱨᱤᱧ ᱟᱹᱜᱩ ᱦᱚᱴᱚ ᱠᱟᱫ ᱢᱮᱭᱟ ᱜᱟᱢᱞᱟ ᱨᱮ ᱦᱩᱲᱩ ᱢᱮᱥᱟ᱾ ᱦᱳᱭ, ᱱᱟᱥᱮ ᱱᱟᱥᱮ ᱟᱹᱭᱩᱵ ᱧᱚᱜ ᱮᱱᱟ᱾ ᱱᱟᱥᱮ ᱱᱟᱥᱮ ᱢᱟᱱᱮ ᱱᱚᱜᱼᱚᱭ ᱧᱩᱛᱩᱜ ᱠᱟᱱ ᱜᱮᱭᱟ, ᱚᱲᱟᱜ ᱵᱟᱢ ᱪᱟᱞᱟᱜ ᱠᱟᱱᱟ᱾ ᱦᱳᱭ᱾ ᱡᱚᱠᱷᱚᱱ ᱵᱟᱢ ᱪᱟᱞᱟᱜ ᱠᱟᱱᱟ, ᱤᱧ ᱧᱮᱧᱮᱞᱤᱧ ᱦᱮᱡ ᱮᱱᱟ᱾ ᱚ, ᱯᱟᱱᱛᱮ ᱵᱟ᱾ ᱯᱟᱱᱛᱮᱧ ᱦᱮᱡ ᱮᱱᱟ᱾ ᱦᱮᱸ᱾ ᱦᱮᱛᱮᱭᱟ, ᱦᱮᱡ ᱮᱱᱟᱹᱧ ᱡᱩᱫᱤ ᱜᱟᱢᱞᱟ ᱨᱮᱢᱟ ᱦᱩᱲᱩ ᱵᱟᱹᱪᱩᱜᱼᱟ, ᱦᱮᱸ᱾ ᱟᱨ ᱵᱟᱹᱫᱽ ᱨᱮᱦᱚᱸ ᱦᱩᱲᱩ ᱵᱟᱹᱧ ᱧᱟᱢᱮᱜᱼᱟ᱾ ᱦᱮᱸ, ᱛᱟᱦᱞᱮ ᱦᱩᱲᱩ ᱪᱟᱞᱟᱣᱮᱱᱟ ᱚᱠᱟᱛᱮ? ᱜᱚᱝᱠᱮ, ᱥᱟᱹᱨᱤ ᱠᱟᱛᱷᱟ᱾ ᱮᱨ ᱪᱟᱵᱟ ᱠᱟᱜ ᱟᱹᱧ, ᱩᱱᱩᱢ ᱟᱠᱟᱱᱟ ᱫᱟᱜ ᱛᱮ᱾ ᱫᱟᱜ ᱛᱮ ᱩᱱᱩᱢ ᱟᱠᱟᱱᱟ? ᱦᱳᱭ᱾ ᱦᱮᱛᱮᱭᱟ, ᱦᱮᱱᱟᱝ ᱨᱮᱞᱟᱝ ᱠᱟᱛᱷᱟᱭᱮᱱᱟ, ᱯᱟᱨᱟ ᱫᱟᱜ ᱫᱚ ᱟᱸᱡᱮᱫ ᱦᱚᱪᱚᱭ ᱢᱮ ᱟᱨ ᱟᱸᱡᱮᱫ ᱠᱟᱛᱮ ᱱᱟᱦᱟᱜ ᱟᱢ ᱦᱩᱲᱩ ᱮᱨ ᱢᱮ᱾ ᱢᱮᱱᱠᱷᱟᱱ ᱟᱢ ᱫᱚ ᱪᱮᱫ ᱞᱮᱠᱟᱨᱮ ᱦᱩᱲᱩ ᱫᱚ ᱚᱱᱟ ᱫᱟᱜ ᱪᱮᱛᱟᱱ ᱨᱮᱫᱚᱢ ᱮᱨ ᱠᱮᱜᱼᱟ? ᱛᱚᱵᱮ ᱫᱚ ᱮᱨ ᱫᱩᱧ ᱮᱨ ᱠᱟᱜᱼᱟ, ᱩᱱᱠᱩ ᱨᱮᱴᱚ ᱵᱟᱠᱚ ᱨᱟᱜᱮᱜᱼᱟ, ᱩᱱᱠᱩ ᱠᱚ ᱡᱚᱢ ᱪᱟᱵᱟ ᱠᱮᱜᱼᱟ᱾ ᱨᱮᱴᱚ ᱠᱚ ᱡᱚᱢ ᱠᱮᱜᱼᱟ? ᱦᱳᱭ᱾ ᱟᱹᱰᱤ ᱚᱡᱚᱵ ᱠᱟᱛᱷᱟᱢ ᱞᱟᱹᱭᱟᱹᱧ ᱠᱟᱱ ᱫᱚ, ᱦᱮᱸ? ᱤᱧ ᱫᱚ ᱪᱤᱞᱤ ᱵᱚᱠᱟᱢ ᱢᱚᱱᱮ ᱠᱟᱫᱤᱧᱟ ᱵᱟᱝ? ᱟᱢ ᱥᱚᱛᱚ ᱠᱟᱛᱷᱟ ᱞᱟᱹᱭ ᱢᱮ, ᱜᱟᱢᱞᱟ ᱢᱟ ᱟᱲᱮ ᱨᱮ ᱢᱮᱱᱟᱜᱼᱟ, ᱟᱢ ᱚᱠᱟ ᱠᱮᱜᱼᱟᱢ ᱦᱩᱲᱩ? ᱚᱸᱰᱮ ᱠᱷᱚᱱ᱾ ᱦᱩᱲᱩ ᱫᱚ ᱚᱠᱟ ᱠᱮᱜᱼᱟᱢ? ᱛᱚᱵᱮ ᱥᱟᱹᱞᱠᱷᱩ ᱛᱟᱠᱚᱭ ᱰᱟᱹᱝᱨᱤ ᱡᱚᱢ ᱠᱮᱜᱼᱟ᱾ ᱥᱟᱹᱞᱠᱷᱩ ᱛᱟᱠᱚᱭ ᱰᱟᱹᱝᱨᱤ ᱡᱚᱢ ᱠᱮᱜᱼᱟ? ᱦᱳᱭ᱾ ᱭᱟ, ᱡᱟᱦᱟᱱᱟᱜ ᱜᱮ ᱢᱤᱫᱴᱟᱝ ᱨᱟᱯᱷᱟ ᱥᱟᱯᱷᱟ ᱞᱟᱹᱭ ᱢᱮ᱾ ᱮᱨ ᱟᱠᱟᱜ ᱟᱢ ᱥᱮ ᱰᱟᱹᱝᱨᱤ ᱠᱚ ᱡᱚᱢ ᱠᱮᱜᱼᱟ ᱥᱮ ᱟᱨ ᱚᱠᱚᱭ ᱠᱚ ᱤᱫᱤ ᱠᱮᱜᱼᱟ ᱥᱮᱢ ᱚᱠᱟ ᱠᱮᱜᱼᱟ? ᱥᱟᱹᱨᱤᱧ ᱞᱟᱹᱭᱟ᱾ ᱦᱳᱭ, ᱥᱟᱹᱨᱤ ᱞᱟᱹᱭ ᱢᱮ᱾ ᱥᱟᱹᱨᱤᱧ ᱞᱟᱹᱭᱮᱜᱼᱟ, ᱦᱩᱲᱩ ᱠᱟᱛᱷᱟ ᱫᱚ ᱛᱟᱭᱚᱢ ᱛᱤᱧ ᱞᱟᱹᱭᱟ᱾ ᱱᱩᱭ ᱫᱚ ᱪᱮᱫ ᱦᱚᱸ ᱟᱞᱚᱢ ᱢᱮᱛᱟᱭᱟ, ᱦᱳᱭ᱾ ᱱᱩᱭ ᱫᱚ ᱪᱮᱫ ᱦᱚᱸ ᱟᱞᱚᱢ ᱢᱮᱛᱟᱭᱟ, ᱱᱩᱭ ᱫᱚ ᱵᱟᱹᱧ ᱫᱩᱞᱟᱹᱲᱮ ᱠᱟᱱᱟ, ᱤᱧ ᱫᱚ ᱵᱟᱹᱧ ᱫᱩᱞᱟᱹᱲᱮ ᱠᱟᱱᱟ, ᱤᱧ ᱫᱚ ᱵᱟᱹᱧ ᱫᱩᱞᱟᱹᱲᱮ ᱠᱟᱱᱟ᱾ ᱟᱪᱪᱷᱟ, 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 ᱟᱪᱪᱷᱟ᱾ ᱥᱟᱹᱨᱤᱧ ᱞᱟᱹᱭ, ᱤᱧ ᱫᱚ ᱵᱟᱹᱧ ᱫᱩᱞᱟᱹᱲᱮ ᱠᱟᱱᱟ᱾ ᱠᱟᱛᱷᱟᱴᱟ ᱛᱟᱦᱞᱮ ᱱᱚᱜᱼᱚ ᱱᱚᱝᱠᱟ ᱟᱠᱟᱱᱟ ᱱᱩᱭ ᱵᱟᱝ? ᱫᱚᱞᱟᱝ ᱵᱷᱮᱡᱟᱭᱟ᱾ ᱵᱟᱝᱟ, ᱵᱷᱮᱡᱟᱭᱟᱞᱟᱝ, ᱵᱷᱮᱡᱟᱭᱟᱞᱟᱝ, ᱦᱟᱯᱮ, ᱦᱟᱯᱮ᱾ ᱠᱟᱹᱴᱤᱡ ᱪᱩᱞᱩᱝ ᱠᱟᱛᱷᱟ, ᱤᱧ ᱱᱚᱰᱮ ᱠᱷᱚᱱ ᱢᱤᱫᱴᱟᱝ ᱴᱷᱤᱠᱟᱹ ᱫᱟᱲᱮᱭᱟᱜ ᱦᱟᱱᱮ ᱥᱮᱫᱟᱭ ᱠᱟᱛᱷᱟ ᱵᱟᱝᱟ ᱥᱮ? ᱦᱮᱸ᱾ ᱥᱮᱫᱟᱭ ᱠᱟᱛᱷᱟ᱾ ᱦᱮᱸ᱾ ᱩᱱᱤ ᱡᱚ ᱢᱤᱫᱴᱟᱝ ᱵᱩᱰᱷᱤ ᱮᱨᱟ ᱵᱟᱭ ᱢᱮᱱ ᱞᱮᱜᱼᱟ? ᱦᱮᱸ᱾ ᱦᱚᱯᱚᱱ ᱦᱚᱯᱚᱱ ᱠᱩᱲᱤ ᱜᱤᱫᱽᱨᱟᱹ ᱡᱩᱫᱤ ᱥᱤᱢ ᱵᱤᱞᱤ ᱡᱚᱢᱟᱭ, ᱟᱫᱚ ᱩᱱᱤ ᱫᱚᱢ ᱫᱟᱞ ᱜᱚᱫᱮᱭᱟ᱾ ᱟᱢ ᱥᱚᱲᱟ ᱛᱮᱦᱮᱧ ᱚᱱᱠᱟᱢ ᱠᱟᱹᱢᱤ ᱠᱟᱱᱟ᱾ ᱟᱢ ᱱᱤᱛᱚᱜ ᱪᱮᱫ ᱮᱢ ᱢᱮᱱ ᱠᱮᱜᱼᱟ? ᱵᱟᱝᱟ, ᱵᱟᱹᱧ ᱫᱩᱞᱟᱹᱲᱮ ᱠᱟᱱᱟ᱾ ᱛᱟ ᱢᱟᱱᱮ ᱫᱚ ᱫᱩᱞᱟᱹᱲ ᱠᱷᱟᱹᱛᱤᱨ ᱜᱮ ᱚᱸᱰᱮ ᱫᱚᱵᱤᱱ ᱫᱩᱲᱩᱵ ᱟᱠᱟᱱ ᱛᱟᱦᱮᱸᱫ? ᱵᱟᱝ᱾ ᱱᱩᱭ ᱟᱢ ᱠᱷᱟᱹᱛᱤᱨ ᱜᱮ ᱱᱩᱭᱮ ᱵᱮᱠᱟᱨ ᱟᱠᱟᱱᱟ᱾ ᱱᱩᱭᱮ ᱵᱮᱠᱟᱨ ᱟᱠᱟᱱ ᱠᱷᱟᱹᱛᱤᱨ ᱤᱧᱟᱹᱜ ᱵᱟᱹᱭᱦᱟᱹᱲ ᱨᱮ ᱛᱮᱦᱮᱧ ᱦᱩᱲᱩ ᱵᱟᱹᱱᱩᱜᱼᱟ᱾ ᱟᱢ ᱫᱚ ᱧᱤᱨ ᱡᱚᱝᱟᱜ ᱢᱮᱥᱮ᱾ ᱧᱤᱨᱟᱭ, ᱥᱚᱲᱟ, ᱟᱢ ᱫᱚ ᱛᱮᱦᱮᱧ ᱫᱚ ᱵᱟᱹᱧ ᱯᱩᱪᱩᱡ ᱢᱟ᱾ ᱟᱢ ᱰᱟᱹᱝᱨᱤᱢ ᱡᱚᱢ ᱦᱚᱪᱚ ᱟᱠᱟᱫ ᱠᱚᱣᱟ ᱥᱮ ᱦᱩᱲᱩ ᱛᱤᱧ? ᱵᱟᱝ, ᱦᱮᱸ? ᱥᱟᱹᱨᱤᱧ ᱞᱟᱹᱭᱮᱜᱼᱟ, ᱤᱧ ᱫᱚ ᱟᱹᱵᱤᱱ ᱫᱚ ᱛᱟᱯᱟᱢ ᱵᱤᱱ ᱤᱫᱤ ᱛᱟᱯᱟᱢ, ᱦᱚᱴᱚ᱾ ᱛᱟᱯᱟᱢ, ᱟᱢ ᱚᱲᱟᱜ ᱪᱟᱞᱟᱜ ᱢᱮ ᱱᱟᱦᱟᱜ, ᱪᱚᱞᱚ ᱯᱟᱲᱟᱣᱮᱫ ᱢᱮᱭᱟ ᱱᱟᱦᱟᱜ ᱞᱟᱝ᱾ ᱟᱨ ᱟᱢ ᱵᱟᱹᱵᱩ ᱨᱟᱭ, ᱟᱢ ᱵᱟᱹᱵᱩ ᱨᱟᱭ, ᱦᱟᱯᱮ, ᱚᱠᱟ ᱠᱮᱜ, ᱚᱠᱟ ᱠᱮᱜ, ᱚᱠᱟ ᱦᱩᱲᱩᱢ ᱚᱠᱟ ᱠᱮᱜ? ᱥᱟᱹᱨᱤᱢ ᱞᱟᱹᱭᱟ, ᱟᱢ ᱦᱩᱲᱩᱢ ᱚᱠᱟ ᱠᱮᱜ, ᱦᱩᱲᱩᱢ ᱚᱠᱟ ᱠᱮᱜ? ᱭᱟ!